ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱟᱹᱞᱤᱧ ᱯᱤᱝᱠᱤ ᱥᱚᱨᱮᱱ᱾ ᱛᱚ, ᱛᱮᱦᱮᱧᱟᱜ ᱵᱷᱤᱰᱤᱭᱳ ᱫᱚ ᱱᱚᱣᱟ ᱠᱟᱱ ᱛᱟᱵᱚᱱᱟ᱾ ᱛᱮᱦᱮᱧ ᱫᱚ ᱢᱤᱫᱴᱤᱡ ᱢᱟᱱᱮ ᱟᱯᱰᱮᱴ ᱱᱟᱦᱟᱜ ᱞᱤᱧ ᱮᱢ ᱞᱟᱹᱜᱤᱫ᱾ ᱱᱚᱣᱟ ᱫᱚ ᱦᱩᱭᱩᱜ ᱠᱟᱱᱟ ᱵᱷᱟᱹᱞᱤᱭᱟᱹ ᱯᱟᱛᱟ ᱨᱮᱱᱟᱜ ᱟᱯᱰᱮᱴ ᱠᱟᱱᱟ, ᱥᱮ ᱪᱮᱫ ᱮᱢ ᱞᱟᱹᱭᱟ? ᱦᱳᱭ᱾ ᱛᱚ, ᱵᱷᱟᱹᱞᱤᱭᱟᱹ ᱯᱟᱛᱟ ᱤᱫᱤ ᱠᱟᱛᱮ ᱫᱚ ᱱᱚᱣᱟ ᱠᱷᱟᱹᱛᱤᱨ ᱱᱟᱦᱟᱜ ᱵᱷᱤᱰᱤᱭᱳ ᱱᱟᱦᱟᱜ ᱞᱤᱧ ᱵᱮᱱᱟᱣᱮᱫᱼᱟ᱾ ᱛᱚ, ᱛᱮᱦᱮᱧ ᱱᱟᱦᱟᱜ ᱡᱟᱦᱟᱸ ᱜᱩᱨᱩᱵᱟᱨ ᱱᱟᱦᱟᱜ, ᱦᱮᱸ, ᱛᱮᱦᱮᱧ ᱜᱩᱨᱩᱵᱟᱨ᱾ ᱜᱩᱨᱩᱵᱟᱨ, ᱡᱚᱠᱷᱚᱱ ᱦᱚᱲ ᱠᱚ ᱵᱟᱲᱟᱭ ᱜᱮᱭᱟ ᱡᱮ ᱜᱩᱨᱩᱵᱟᱨ ᱦᱤᱞᱳᱜ ᱜᱮ ᱵᱷᱟᱹᱞᱤᱭᱟᱹ ᱯᱟᱛᱟ ᱠᱤ ᱵᱷᱟᱹᱞᱤᱭᱟᱹ ᱱᱟᱦᱟᱜ ᱢᱮᱞᱟ ᱱᱟᱦᱟᱜ ᱦᱩᱭᱩᱜᱼᱟ, ᱛᱮᱠᱚ ᱵᱟᱲᱟᱭᱟ᱾ ᱛᱚ, ᱚᱱᱟ ᱤᱫᱤ ᱠᱟᱛᱮᱫ ᱜᱮ ᱦᱚᱲ ᱠᱚᱞᱤᱧ ᱧᱮᱞ ᱠᱮᱫ ᱠᱚᱣᱟ, ᱟᱹᱰᱤ ᱫᱩᱨᱩᱢ ᱫᱩᱨᱩᱢ ᱠᱚ ᱦᱮᱡ ᱟᱠᱟᱱᱟ ᱟᱨ ᱠᱚ ᱠᱩᱠᱞᱤ ᱠᱟᱱᱟ, "ᱵᱷᱟᱞᱤᱭᱟ ᱩᱰᱟ, ᱵᱷᱟᱞᱤᱭᱟ ᱯᱟᱛᱟ ᱚᱠᱟᱨᱮ ᱦᱩᱭᱩᱜ ᱠᱟᱱᱟ?" ᱱᱚᱣᱟ ᱠᱚ ᱠᱩᱠᱞᱤ ᱠᱟᱱᱟ᱾ ᱟᱫᱚ ᱱᱚᱜᱼᱚ ᱱᱚᱝᱠᱟ ᱜᱮ ᱦᱚᱲ ᱟᱹᱰᱤ ᱡᱳᱨ ᱠᱚ ᱦᱚᱨᱚᱵᱚᱨᱚᱜ ᱠᱟᱱᱟ᱾ ᱟᱹᱰᱤᱜᱟᱱ ᱢᱟᱱᱮ ᱯᱟᱛᱟ ᱤᱫᱤ ᱠᱟᱛᱮ ᱢᱟᱱᱮ ᱴᱮᱱᱥᱚᱱ ᱢᱮᱱᱟᱜ ᱠᱚᱣᱟ, ᱢᱟᱱᱮ ᱧᱮᱧᱮᱞ ᱥᱟᱱᱟᱭᱮᱫ ᱠᱚᱣᱟ ᱯᱟᱛᱟ, ᱥᱮ ᱵᱟᱝᱟ? ᱛᱚ, ᱱᱚᱜᱼᱚ ᱱᱚᱣᱟ ᱤᱫᱤ ᱠᱟᱛᱮ ᱜᱮ ᱱᱟᱦᱟᱜ ᱱᱚᱣᱟ ᱟᱯᱰᱮᱴ᱾ ᱛᱚ, ᱵᱷᱟᱹᱞᱤᱭᱟᱹ ᱯᱟᱛᱟ ᱫᱚ ᱱᱟᱦᱟᱜ ᱵᱟᱥᱮ ᱡᱟᱣ ᱠᱷᱚᱱ ᱜᱮ ᱢᱮ ᱞᱟᱥᱴ ᱡᱩᱱ ᱯᱷᱟᱥᱴ ᱨᱮ ᱦᱩᱭᱩᱜᱼᱟ, ᱦᱳᱭ, ᱥᱮ ᱵᱟᱝᱟ? ᱦᱳᱭ᱾ ᱛᱚ, ᱡᱟᱣ ᱠᱷᱚᱱ ᱜᱮ ᱱᱮᱰᱟ ᱜᱚᱸᱰᱟ ᱞᱮᱠᱟ ᱱᱟᱦᱟᱜ ᱱᱚᱣᱟ ᱫᱚ ᱢᱮᱱᱟᱜᱼᱟ᱾ ᱢᱟᱱᱮ ᱜᱚᱴᱟ ᱨᱮᱱ ᱠᱚ ᱵᱟᱲᱟᱭᱟ, ᱜᱚᱴᱟ ᱨᱮᱱ ᱠᱚ ᱵᱟᱲᱟᱭᱟ᱾ ᱟᱨ ᱚᱠᱚᱭ ᱠᱚ ᱱᱟᱦᱟᱜ ᱱᱚᱝᱠᱟ ᱠᱚ ᱵᱟᱲᱟᱭ ᱫᱚᱠᱚ ᱵᱟᱲᱟᱭ ᱜᱮᱭᱟ, ᱯᱷᱟᱥᱴ ᱜᱩᱨᱩᱵᱟᱨ ᱦᱩᱭᱩᱜᱼᱟ, ᱩᱱᱠᱩ ᱜᱮ ᱱᱟᱦᱟᱜ ᱱᱚᱝᱠᱟ ᱠᱚ ᱡᱟᱸᱫᱮ ᱛᱟᱸᱫᱮ ᱠᱚ ᱫᱟᱹᱲ ᱵᱟᱲᱟᱜ ᱠᱟᱱᱟ, ᱢᱟᱱᱮ ᱯᱟᱛᱟ ᱧᱮᱞ ᱞᱟᱹᱜᱤᱫ᱾ ᱛᱤᱥᱚᱜ ᱦᱩᱭᱩᱜᱼᱟ, ᱛᱤᱥᱚᱜ ᱵᱟᱝᱟ᱾ ᱦᱳᱭ, ᱱᱚᱜᱼᱚ ᱱᱚᱣᱟ ᱤᱫᱤ ᱠᱟᱛᱮ᱾ ᱛᱚ, ᱱᱚᱣᱟ ᱦᱩᱭᱩᱜ ᱠᱟᱱᱟ ᱢᱮ ᱞᱟᱥᱴ ᱡᱩᱱ ᱯᱷᱟᱥᱴ ᱨᱮ ᱦᱩᱭᱩᱜᱼᱟ, ᱡᱟᱦᱟᱸ ᱱᱟᱜ ᱯᱨᱚᱛᱷᱚᱢ ᱜᱩᱨᱩᱵᱟᱨ ᱱᱟᱦᱟᱜ ᱯᱟᱲᱟᱜᱼᱟ, ᱥᱮ ᱵᱟᱝᱟ? ᱦᱮᱸ᱾ ᱛᱚ, ᱚᱱᱮ ᱚᱱᱟ ᱫᱤᱱ ᱦᱤᱞᱳᱜ ᱜᱮ ᱵᱷᱟᱹᱞᱤᱭᱟᱹ ᱯᱟᱛᱟ ᱫᱚ ᱱᱟᱦᱟᱜ ᱦᱩᱭᱩᱜᱼᱟ᱾ ᱛᱚ, ᱱᱤᱭᱟᱹ ᱫᱷᱟᱣ ᱫᱚ ᱱᱟᱦᱟᱜ ᱢᱮ ᱞᱟᱥᱴ ᱡᱩᱱ ᱯᱷᱟᱥᱴ ᱨᱮᱫᱚ ᱱᱟᱦᱟᱜ 1 ᱛᱟᱹᱨᱤᱠᱷ ᱱᱟᱦᱟᱜ ᱜᱩᱨᱩᱵᱟᱨ ᱯᱟᱲᱟᱣ ᱠᱟᱱᱟ ᱵᱟᱥᱮ? ᱦᱳᱭ᱾ ᱤᱱᱟᱹ ᱦᱤᱞᱳᱜ ᱜᱮ ᱱᱟᱦᱟᱜ ᱵᱷᱟᱹᱞᱤᱭᱟᱹ ᱯᱟᱛᱟ ᱫᱚ ᱱᱟᱦᱟᱜ ᱦᱩᱭᱩᱜᱼᱟ᱾ ᱛᱚ, ᱤᱱᱟᱹ ᱦᱤᱞᱳᱜ ᱜᱮ ᱱᱟᱦᱟᱜ ᱚᱸᱰᱮᱱ ᱠᱚ ᱠᱚᱢᱤᱴᱤ ᱦᱚᱸᱠᱚ ᱱᱮᱰᱟ ᱜᱚᱸᱰᱟ ᱟᱠᱟᱜᱼᱟ᱾ ᱟᱨ ᱱᱮᱰᱟ ᱜᱚᱸᱰᱟ ᱡᱟᱣ ᱠᱷᱚᱱ ᱜᱮ ᱢᱮᱱᱟᱜᱼᱟ, ᱟᱫᱚ ᱪᱮᱫ? ᱥᱮ ᱵᱟᱝᱟ? ᱦᱳᱭ᱾ ᱛᱚ, ᱚᱱᱟ ᱜᱩᱨᱩᱵᱟᱨ ᱢᱟᱲᱟᱝ ᱧᱤᱫᱟᱹ ᱱᱟᱦᱟᱜ ᱵᱩᱫᱷᱵᱟᱨ ᱡᱟᱦᱟᱸ ᱛᱟᱦᱮᱱ ᱠᱟᱱᱟ, ᱥᱮ ᱵᱟᱝᱟ? ᱦᱳᱭ᱾ ᱤᱱᱟᱹ ᱦᱤᱞᱳᱜ ᱫᱚ ᱱᱟᱦᱟᱜ ᱤᱱᱟᱹ ᱧᱤᱫᱟᱹ ᱫᱚ ᱪᱷᱳᱣ ᱦᱩᱭᱩᱜᱼᱟ᱾ ᱪᱷᱳᱣ ᱱᱟᱪᱚᱱ᱾ ᱦᱳᱭ, ᱟᱨ ᱚᱠᱚᱭ ᱠᱚ ᱡᱩᱫᱤ ᱪᱷᱳᱣ ᱠᱚ ᱧᱮᱞ ᱥᱟᱱᱟᱭᱮᱫ ᱯᱮ ᱛᱟᱵᱚᱱ ᱠᱷᱟᱱ, ᱦᱤᱡᱩᱜ ᱛᱟᱵᱚᱱ ᱯᱮ, ᱧᱮᱞ ᱫᱟᱲᱮᱭᱟᱜᱼᱟ ᱯᱮ, ᱠᱳᱱᱳ ᱚᱥᱩᱵᱤᱫᱷᱟ ᱵᱟᱝᱟ᱾ ᱟᱹᱰᱤ ᱡᱚᱢᱚᱠ ᱦᱩᱭᱩᱜᱼᱟ, ᱟᱹᱰᱤ ᱜᱟᱱ ᱦᱚᱲ ᱠᱚ ᱡᱟᱣᱨᱟᱜᱼᱟ᱾ ᱟᱨ ᱪᱷᱳᱣ ᱱᱟᱪᱚᱱ ᱢᱟᱯᱮ ᱵᱟᱲᱟᱭ ᱜᱮᱭᱟ, ᱟᱹᱰᱤ ᱨᱟᱹᱥᱠᱟᱹ ᱮᱱᱮᱡ ᱥᱮᱨᱮᱧ ᱠᱟᱱᱟ᱾ ᱛᱚ, ᱮᱱ ᱦᱤᱞᱳᱜ ᱢᱟ ᱚᱱᱟ ᱦᱩᱭᱩᱜᱼᱟ, ᱤᱱᱟᱹ ᱫᱚᱥᱟᱨ ᱱᱟᱦᱟᱜ ᱡᱟᱦᱟᱸ ᱜᱩᱨᱩᱵᱟᱨ, ᱤᱱᱟᱹ ᱦᱤᱞᱳᱜ ᱫᱚ ᱱᱟᱦᱟᱜ ᱯᱟᱛᱟ ᱦᱩᱭᱩᱜᱼᱟ᱾ ᱯᱟᱛᱟ ᱦᱩᱭᱩᱜᱼᱟ ᱱᱟᱦᱟᱜ᱾ ᱛᱚ, ᱯᱟᱛᱟ ᱨᱮᱱᱟᱜ ᱢᱮᱱ ᱮᱴᱨᱟᱠᱥᱚᱱ ᱦᱩᱭᱩᱜ ᱠᱟᱱ ᱛᱟᱵᱚᱱᱟ ᱥᱮᱸᱜᱮᱞ ᱞᱮᱵᱮᱫ᱾ ᱥᱮᱸᱜᱮᱞ ᱞᱮᱵᱮᱫ ᱱᱟᱦᱟᱜ᱾ ᱛᱚ ᱚᱸᱰᱮ ᱫᱚ ᱱᱟᱦᱟᱜ ᱥᱮᱸᱜᱮᱞ ᱫᱚ ᱱᱟᱦᱟᱜ ᱚᱠᱚᱭ ᱠᱚ ᱞᱮᱵᱮᱫᱟ ᱢᱟᱥᱮ? ᱡᱟᱦᱟᱸᱭ ᱡᱮ ᱚᱸᱰᱮᱱ ᱠᱚ ᱵᱷᱚᱠᱛᱟ ᱱᱟᱦᱟᱜ ᱢᱮᱱᱟᱜ ᱠᱚᱣᱟ ᱱᱟᱦᱟᱜ, ᱚᱱᱮ ᱜᱟᱹᱰᱤ ᱛᱮ ᱱᱟᱦᱟᱜ ᱠᱚ ᱫᱮᱡ ᱦᱤᱡᱩᱜ ᱫᱚ, ᱦᱤᱡᱩᱜ ᱟᱠᱚ, ᱥᱮᱱᱚᱜ ᱟᱠᱚ, ᱦᱤᱡᱩᱜᱼᱟ, ᱥᱮᱱᱚᱜ, ᱱᱚᱝᱠᱟ ᱵᱟᱹᱭ ᱵᱟᱹᱭ ᱛᱮ ᱦᱟᱸᱜ ᱠᱚ ᱜᱚᱦᱚᱲ ᱟᱹᱜᱩ ᱠᱚᱣᱟ᱾ ᱟᱫᱚ ᱩᱱᱠᱩ ᱜᱮ ᱱᱟᱦᱟᱜ ᱚᱸᱰᱮ ᱵᱷᱟᱹᱞᱤᱭᱟᱹ ᱢᱚᱱᱫᱤᱨ ᱱᱟᱦᱟᱜ ᱢᱮᱱᱟᱜ ᱛᱟᱵᱚᱱᱟ, ᱚᱸᱰᱮ ᱱᱟᱦᱟᱜ ᱟᱬᱜᱚ ᱠᱟᱛᱮ ᱱᱟᱦᱟᱜ ᱟᱫᱚ ᱱᱟᱦᱟᱜ ᱟᱠᱚ ᱚᱱᱛᱮ ᱡᱟᱦᱟᱸ ᱠᱚ ᱨᱤᱛᱤ ᱱᱤᱛᱤ ᱱᱟᱦᱟᱜ ᱢᱮᱱᱟᱜᱼᱟ ᱩᱱᱫᱤᱱ ᱠᱷᱚᱱᱟᱜ, ᱚᱱᱮ ᱚᱱᱠᱟ ᱜᱮ ᱱᱟᱦᱟᱜ ᱟᱬᱜᱚ ᱠᱟᱛᱮ ᱩᱱᱠᱩ ᱱᱟᱦᱟᱜ ᱥᱮᱸᱜᱮᱞ ᱠᱚ ᱞᱮᱵᱮᱫᱟ ᱯᱟᱥᱮ᱾ ᱦᱳᱭ᱾ ᱛᱚ ᱯᱨᱚᱛᱤ ᱵᱚᱨᱥᱚ ᱜᱮ ᱵᱷᱟᱹᱞᱤᱭᱟᱹ ᱯᱟᱛᱟ ᱨᱮ ᱥᱮᱸᱜᱮᱞ ᱞᱮᱵᱮᱫ ᱦᱩᱭᱩᱜᱼᱟ᱾ ᱛᱚ ᱥᱟᱺᱜᱤᱧ ᱠᱷᱚᱱ ᱜᱤᱧ ᱧᱮᱞ ᱟᱠᱟᱫᱼᱟ, ᱥᱩᱨ ᱠᱷᱚᱱ ᱫᱚ ᱤᱧ ᱫᱚ ᱱᱟᱦᱟᱜ ᱵᱟᱹᱧ ᱧᱮᱞ ᱟᱠᱟᱫᱼᱟ᱾ ᱟᱢᱮᱢ ᱧᱮᱞ ᱟᱠᱟᱫᱼᱟ? ᱵᱟᱝ᱾ ᱢᱟᱱᱮ ᱦᱚᱲ ᱡᱮ ᱱᱩᱱᱟᱹᱝ ᱰᱷᱮᱨ ᱠᱷᱩᱵ ᱠᱚ ᱵᱷᱤᱲᱚᱜᱼᱟ᱾ ᱠᱷᱩᱵ ᱠᱚ ᱵᱷᱤᱲᱚᱜᱼᱟ ᱥᱮᱸᱜᱮᱞ ᱞᱮᱵᱮᱫ ᱧᱮᱞ ᱠᱷᱟᱹᱛᱤᱨ᱾ ᱢᱟᱱᱮ ᱚᱱᱟ ᱨᱮᱱᱟᱜ ᱮᱴᱨᱟᱠᱥᱚᱱ ᱫᱚ ᱱᱚᱣᱟ ᱠᱟᱱᱟ ᱡᱮ ᱥᱮᱸᱜᱮᱞ ᱨᱮ ᱚᱠᱟ ᱞᱮᱠᱟ ᱠᱚ ᱞᱮᱵᱮᱫᱚᱜᱼᱟ, ᱚᱱᱟ ᱜᱮ ᱢᱤᱫᱴᱤᱡ ᱵᱟᱲᱟᱭ ᱡᱚᱝ ᱨᱮᱱᱟᱜ ᱠᱟᱛᱷᱟ᱾ ᱛᱚ ᱤᱧ ᱫᱚ ᱛᱮᱦᱮᱧ ᱫᱷᱟᱹᱵᱤᱡ ᱠᱷᱚᱱ ᱥᱮᱸᱜᱮᱞ ᱫᱚ ᱦᱟᱸᱜ ᱥᱟᱺᱜᱤᱧ ᱠᱷᱚᱱ ᱜᱤᱧ ᱧᱮᱞ ᱟᱠᱟᱫ ᱠᱚᱣᱟ ᱠᱚ ᱞᱮᱵᱮᱫᱟ, ᱛᱚ ᱵᱚᱦᱚᱜ ᱛᱮᱫ ᱜᱮ ᱧᱮᱞᱚᱜᱼᱟ᱾ ᱛᱚ ᱡᱟᱸᱜᱟ ᱫᱚᱠᱚ ᱥᱟᱹᱨᱤ ᱠᱚ ᱞᱮᱵᱮᱫᱮᱜᱼᱟ ᱥᱮ ᱵᱟᱠᱚ ᱞᱮᱵᱮᱫᱮᱜᱼᱟ, ᱥᱮ ᱵᱟᱝᱟ? ᱦᱳᱭ᱾ ᱚᱱᱟ ᱫᱚ ᱱᱟᱦᱟᱜ ᱤᱧ ᱫᱚ ᱢᱮᱫ ᱛᱮᱫᱚ ᱵᱟᱹᱧ ᱧᱮᱞ ᱧᱟᱢ ᱫᱟᱲᱮ ᱟᱠᱟᱫ ᱠᱚᱣᱟ᱾ ᱛᱚ ᱤᱧ ᱱᱤᱭᱟᱹ ᱫᱷᱟᱣ ᱤᱧ ᱪᱮᱥᱴᱟᱭᱮᱫᱼᱟ ᱱᱟᱦᱟᱜ ᱤᱧ ᱥᱮᱸᱜᱮᱞ ᱢᱮᱫ ᱛᱤᱧ ᱧᱮᱞᱟ ᱡᱮ ᱚᱠᱟ ᱞᱮᱠᱟ ᱠᱚ ᱞᱮᱵᱮᱫᱮᱜᱼᱟ, ᱥᱟᱹᱨᱤ ᱥᱮ ᱠᱷᱟᱹᱞᱤ᱾ ᱛᱚ ᱟᱹᱰᱤᱜᱟᱱ ᱦᱚᱲ ᱜᱮᱠᱚ ᱞᱟᱹᱭᱟ ᱠᱚ ᱞᱮᱵᱮᱫᱮᱫ ᱜᱮᱭᱟ, ᱛᱚ ᱤᱧ ᱢᱟ ᱵᱟᱹᱧ ᱥᱮᱴᱮᱨ ᱫᱟᱲᱮ ᱟᱠᱟᱫᱼᱟ᱾ ᱟᱫᱚ ᱚᱱᱟ ᱠᱷᱟᱹᱛᱤᱨ ᱜᱮ ᱤᱧ ᱦᱚᱸ ᱱᱤᱭᱟᱹ ᱫᱷᱟᱣ ᱫᱚ ᱟᱹᱰᱤ ᱡᱳᱨ ᱜᱮ ᱧᱮᱧᱮᱞ ᱥᱟᱱᱟᱧ ᱠᱟᱱᱟ᱾ ᱟᱨ ᱚᱠᱚᱭ ᱠᱚ ᱱᱟᱦᱟᱜ ᱵᱟᱥᱮ ᱥᱮᱸᱜᱮᱞ ᱱᱚᱝᱠᱟ ᱞᱮᱵᱮᱫ ᱧᱮᱧᱮᱞ ᱥᱟᱱᱟᱭᱮᱫ ᱯᱮ ᱛᱟᱵᱚᱱ ᱠᱷᱟᱱ, ᱦᱤᱡᱩᱜ ᱛᱟᱵᱚᱱ ᱯᱮ ᱵᱷᱟᱹᱞᱤᱭᱟᱹ ᱯᱟᱛᱟ ᱦᱤᱞᱳᱜ ᱱᱟᱦᱟᱜ, ᱡᱟᱦᱟᱸ ᱜᱩᱨᱩᱵᱟᱨ ᱱᱟᱦᱟᱜ ᱯᱟᱲᱟᱜ ᱠᱟᱱᱟ 1 ᱛᱟᱹᱨᱤᱠᱷ ᱱᱟᱦᱟᱜ, ᱮᱱ ᱦᱤᱞᱳᱜ ᱦᱤᱡᱩᱜ ᱛᱟᱵᱚᱱ ᱯᱮ, ᱧᱮᱞ ᱛᱟᱵᱚᱱ ᱯᱮ, ᱡᱚᱛᱚ ᱦᱚᱲ ᱛᱮᱜᱮ ᱵᱚᱱ ᱧᱮᱞ ᱥᱟᱸᱜᱮᱭᱟ ᱵᱟᱥᱮ᱾ ᱦᱳᱭ᱾ ᱟᱨ ᱢᱮᱱ ᱟᱹᱰᱤ ᱢᱟᱨᱟᱝ ᱢᱮᱞᱟ ᱦᱩᱭᱩᱜᱼᱟ᱾ ᱦᱳᱭ, ᱟᱹᱰᱤ ᱢᱟᱨᱟᱝ ᱢᱮᱞᱟ ᱦᱩᱭᱱᱟ, ᱦᱩᱭᱩᱜᱼᱟ᱾ ᱦᱩᱭᱩᱜᱼᱟ ᱱᱟᱦᱟᱜ᱾ ᱢᱟᱱᱮ ᱫᱚᱠᱟᱱ ᱠᱚ ᱟᱹᱰᱤ ᱥᱟᱦᱛᱟ ᱟᱹᱰᱤ ᱜᱟᱱ ᱠᱚ ᱯᱮᱨᱮᱡ ᱠᱟᱜᱼᱟ᱾ ᱛᱚ ᱤᱱᱟᱹ ᱦᱤᱞᱳᱜ ᱫᱚ ᱢᱟᱱᱮ ᱜᱟᱹᱰᱤ ᱠᱤ ᱥᱟᱭᱠᱮᱞ ᱫᱚᱦᱚ ᱞᱟᱹᱜᱤᱫ ᱡᱟᱭᱜᱟ ᱦᱚᱸ ᱵᱟᱝ ᱧᱟᱢᱚᱜᱼᱟ᱾ ᱛᱚ ᱚᱱᱟ ᱠᱷᱟᱹᱛᱤᱨ ᱱᱟᱦᱟᱜ ᱟᱵᱚ ᱵᱷᱟᱹᱞᱤᱭᱟᱹ ᱯᱟᱛᱟ ᱨᱮ ᱡᱟᱦᱟᱸ ᱠᱚᱢᱤᱴᱤ ᱢᱮᱱᱟᱜ ᱠᱚᱣᱟ, ᱩᱱᱠᱩ ᱫᱚ ᱥᱚᱛᱚᱱᱛᱨᱚ ᱱᱟᱦᱟᱜ ᱥᱟᱭᱠᱮᱞ ᱜᱮᱴ ᱵᱟ ᱢᱚᱴᱚᱨ ᱥᱟᱭᱠᱮᱞ ᱜᱮᱴ ᱠᱤ ᱜᱟᱹᱰᱤ ᱜᱮᱴ ᱠᱚ ᱱᱟᱦᱟᱜ ᱠᱚ ᱫᱚᱦᱚ ᱟᱠᱟᱫ ᱛᱟᱵᱚᱱᱟ᱾ ᱦᱤᱡᱩᱜ ᱛᱟᱵᱚᱱ ᱯᱮ, ᱠᱳᱱᱳ ᱚᱥᱩᱵᱤᱫᱷᱟ ᱫᱚ ᱱᱟᱦᱟᱜ ᱵᱟᱝᱟ, ᱚᱸᱰᱮ ᱯᱮ ᱫᱚᱦᱚ ᱫᱟᱲᱮᱭᱟᱜᱼᱟ, ᱠᱳᱱᱳ ᱚᱥᱩᱵᱤᱫᱷᱟ ᱵᱟᱝᱟ᱾ ᱛᱚ ᱟᱨ ᱪᱮᱫ ᱠᱚᱢ ᱞᱟᱹᱭ ᱟᱠᱚᱣᱟ? ᱟᱨ ᱢᱤᱫᱴᱟᱝ ᱠᱟᱛᱷᱟ ᱛᱟᱦᱮᱸᱭᱮᱱ ᱛᱟᱵᱚᱱᱟ, ᱡᱟᱛᱨᱟ᱾ ᱛᱚ ᱡᱟᱛᱨᱟ ᱫᱚ ᱵᱷᱟᱹᱞᱤᱭᱟᱹ ᱯᱟᱛᱟ ᱨᱮᱫᱚ ᱱᱟᱦᱟᱜ ᱱᱤᱦᱟᱹᱛᱤ ᱦᱩᱭᱩᱜ ᱠᱟᱱ ᱛᱟᱵᱚᱱ ᱜᱮᱭᱟ ᱱᱟᱦᱟᱜ᱾ ᱛᱚ ᱚᱸᱰᱮᱱ ᱠᱚ ᱠᱚᱢᱴᱤ ᱵᱟ ᱥᱮ ᱡᱳᱨᱥᱳᱨ ᱱᱟᱦᱟᱜ ᱢᱤᱴᱤᱝ ᱠᱚ ᱪᱟᱹᱞᱩ ᱟᱠᱟᱫᱼᱟ ᱱᱟᱦᱟᱜ᱾ ᱛᱚ ᱢᱤᱴᱤᱝ ᱨᱮ ᱱᱟᱦᱟᱜ ᱟᱹᱰᱤ ᱡᱳᱨᱥᱳᱨ ᱠᱚ ᱪᱟᱹᱞᱩ ᱟᱠᱟᱫᱼᱟ, ᱚᱠᱚᱭ ᱯᱟᱨᱴᱤ ᱠᱚ ᱟᱹᱜᱩᱭᱮᱭᱟ, ᱚᱱᱟ ᱫᱚ ᱱᱟᱦᱟᱜ ᱟᱹᱣᱨᱤ ᱠᱚ ᱴᱷᱤᱠ ᱠᱚ ᱜᱟᱞᱢᱟᱨᱟᱣᱟ ᱱᱟᱦᱟᱜ᱾ ᱛᱚ ᱢᱤᱴᱤᱝ ᱫᱚ ᱱᱟᱦᱟᱜ ᱡᱳᱨᱥᱳᱨ ᱪᱟᱹᱞᱩ ᱟᱠᱟᱱᱟ ᱵᱟ ᱥᱮ᱾ ᱛᱚ ᱜᱟᱯᱟ ᱠᱷᱟᱱ ᱜᱮ ᱱᱟᱦᱟᱜ ᱚᱱᱟ ᱵᱟᱰᱟᱭᱚᱜᱼᱟ ᱨᱤᱯᱳᱨᱴ᱾ ᱟᱹᱞᱤᱧᱟᱜ ᱪᱮᱱᱮᱞ ᱨᱮ ᱱᱟᱦᱟᱜ ᱤᱭᱟᱹ ᱛᱟᱦᱮᱱ ᱯᱮ, ᱛᱟᱨᱯᱚᱨᱮ ᱧᱮᱞ, ᱵᱟᱰᱟᱭ ᱦᱚᱪᱚ ᱯᱮᱭᱟᱞᱤᱧ ᱡᱮ ᱚᱠᱚᱭ ᱯᱟᱨᱴᱤ ᱱᱟᱦᱟᱜ ᱮ ᱫᱮᱠᱷᱟᱣᱟ᱾ ᱛᱟᱦᱮᱱ ᱛᱟᱵᱚᱱ ᱯᱮ᱾ ᱦᱳᱭ, ᱚᱠᱚᱭ ᱯᱟᱨᱴᱤ ᱱᱟᱦᱟᱜ ᱮ ᱫᱮᱠᱷᱟᱣᱟ, ᱚᱱᱟ ᱦᱚᱸ ᱰᱤᱴᱮᱞᱥ ᱱᱟᱦᱟᱜ ᱵᱟᱰᱟᱭ ᱦᱚᱪᱚ ᱯᱮ ᱛᱟᱵᱚᱱᱟᱞᱤᱧ ᱱᱟᱦᱟᱜ᱾ ᱚᱠᱚᱭ ᱯᱟᱨᱴᱤ ᱦᱤᱡᱩᱜ ᱠᱟᱱᱟᱭ᱾ ᱡᱟᱦᱟᱸ ᱜᱮ ᱢᱮᱱᱟᱜ ᱠᱚ ᱛᱟᱵᱚᱱᱟ ᱱᱩᱠᱩ ᱟᱹᱫᱤᱢ ᱚᱣᱟᱨ ᱡᱟᱨᱯᱟ, ᱱᱤᱭᱩ ᱡᱟᱨᱯᱟ, ᱛᱟᱯᱚᱨᱮ ᱜᱩᱯᱤ ᱠᱟᱹᱱᱦᱟᱹᱭ, ᱛᱟᱯᱚᱨᱮ ᱥᱳᱱᱟᱢᱩᱱᱤ ᱚᱯᱮᱨᱟ, ᱛᱟᱯᱚᱨᱮ ᱛᱤᱞᱠᱟᱹ ᱵᱟᱵᱟ ᱚᱯᱮᱨᱟ, ᱛᱟᱯᱚᱨᱮ ᱦᱟᱱᱛᱮ ᱚᱱᱟ ᱵᱳᱠᱟᱨᱳ ᱥᱮᱱ ᱨᱮ ᱚᱠᱚᱭ ᱢᱮᱱᱟᱭ ᱛᱟᱵᱚᱱᱟ? ᱞᱩᱜᱩᱵᱩᱨᱩ᱾ ᱞᱩᱜᱩᱵᱩᱨᱩ ᱚᱯᱮᱨᱟ᱾ ᱛᱚ ᱟᱹᱰᱤᱜᱟᱱ ᱯᱟᱨᱴᱤ ᱛᱚ ᱟᱹᱰᱤᱜᱟᱱ ᱯᱟᱨᱴᱤ ᱢᱮᱱᱟᱜ ᱠᱚ ᱛᱟᱵᱚᱱᱟ᱾ ᱛᱚ ᱡᱟᱦᱟᱸᱭ ᱜᱮ ᱱᱟᱦᱟᱜ ᱦᱤᱡᱩᱜᱼᱟᱭ᱾ ᱦᱤᱡᱩᱜᱼᱟᱭ ᱱᱟᱦᱟᱜ᱾ ᱛᱚ ᱡᱟᱦᱟᱸᱭ ᱜᱮ ᱱᱟᱦᱟᱜ ᱱᱚᱣᱟ ᱯᱩᱲᱤᱭᱟᱹ ᱨᱮᱫᱚ ᱱᱟᱦᱟᱜ ᱱᱤᱦᱟᱹᱛᱤ ᱡᱟᱛᱨᱟᱭ ᱜᱮᱭᱟ᱾ ᱛᱚ ᱡᱟᱛᱨᱟ ᱧᱮᱞ ᱨᱮᱱᱟᱜ ᱚᱠᱚᱭ ᱱᱟᱦᱟᱜ ᱢᱮᱱᱟᱜ, ᱨᱟᱹᱥᱠᱟᱹ ᱱᱟᱦᱟᱜ ᱢᱮᱱᱟᱜ ᱛᱟᱵᱚᱱᱟ ᱱᱚᱣᱟ ᱵᱷᱟᱹᱞᱤᱭᱟᱹ ᱯᱟᱛᱟ ᱨᱮᱱᱟᱜ ᱵᱚᱱ ᱮᱱᱴᱟᱨᱴᱮᱱᱢᱮᱱᱴ ᱧᱚᱜᱟ ᱱᱟᱦᱟᱜ᱾ ᱛᱚ ᱢᱚᱱᱮ ᱠᱚᱫᱚ ᱟᱞᱚᱯᱮ ᱠᱚᱥᱴᱚᱭ ᱛᱟᱵᱚᱱᱟ᱾ ᱛᱚ ᱡᱟᱛᱨᱟ ᱫᱚ ᱱᱤᱦᱟᱹᱛᱤ ᱦᱩᱭᱩᱜᱼᱟ᱾ ᱛᱚ ᱩᱱᱠᱩ ᱠᱚᱢᱤᱴᱤ ᱜᱚᱢᱠᱮ ᱜᱮ ᱛᱟᱵᱚᱱ ᱦᱟᱸᱜ ᱡᱟᱦᱟᱸ ᱠᱚ ᱰᱤᱥᱤᱥᱚᱱᱟ ᱡᱮ ᱚᱠᱚᱭ ᱯᱟᱹᱴᱤ ᱱᱟᱦᱟᱜ ᱠᱚ ᱟᱹᱜᱩᱭᱟ, ᱱᱚᱜᱼᱚ ᱱᱚᱣᱟ ᱨᱮᱱᱟᱜ ᱴᱷᱤᱠ ᱨᱤᱯᱳᱨᱴ ᱱᱟᱦᱟᱜ ᱧᱟᱢ ᱞᱮᱠᱷᱟᱱ ᱜᱮ ᱱᱟᱦᱟᱜ ᱟᱹᱞᱤᱧ ᱱᱚᱣᱟ ᱤᱫᱤ ᱠᱟᱛᱮ ᱱᱟᱦᱟᱜ ᱥᱚᱛᱚᱱᱛᱨᱚ ᱢᱤᱫᱴᱤᱡ ᱱᱟᱦᱟᱜ ᱵᱷᱤᱰᱤᱭᱳ ᱱᱟᱦᱟᱜ ᱞᱤᱧ ᱵᱮᱱᱟᱣᱟ᱾ ᱫᱚ ᱚᱸᱰᱮ ᱱᱟᱦᱟᱜ ᱚᱠᱚᱭ ᱯᱟᱹᱴᱤ ᱦᱤᱡᱩᱜ ᱠᱟᱱ ᱛᱟᱵᱚᱱᱟᱭ, ᱩᱱᱤᱭᱟᱜ ᱥᱟᱡᱚ ᱥᱚᱡᱟ ᱠᱤ ᱡᱟᱦᱟᱱᱟᱜ ᱟᱡᱟᱜ ᱢᱤᱫᱴᱤᱡ ᱛᱚ ᱢᱮᱱᱟᱜᱼᱟ ᱢᱤᱫᱴᱤᱡ ᱚᱱᱟ ᱥᱮ ᱵᱟᱝ, ᱦᱮᱸ, ᱚᱱᱟ ᱤᱫᱤ ᱠᱟᱛᱮ ᱢᱤᱫᱴᱤᱡ ᱱᱟᱦᱟᱜ ᱵᱷᱤᱰᱤᱭᱳ ᱱᱟᱦᱟᱜ ᱞᱤᱧ ᱵᱮᱱᱟᱣᱟ᱾ ᱛᱚ ᱚᱱᱟ ᱯᱟᱹᱴᱤ ᱠᱚᱨᱮ ᱱᱟᱦᱟᱜ ᱚᱠᱚᱭ ᱠᱚ ᱱᱟᱦᱟᱜ ᱥᱴᱟᱨ ᱠᱟᱥᱴ ᱠᱚ ᱢᱮᱱᱟᱜ ᱠᱚ ᱛᱟᱵᱚᱱᱟ, ᱯᱟᱹᱴᱤ ᱯᱨᱚᱛᱤ ᱡᱟᱦᱟᱸᱭ ᱢᱤᱫᱴᱤᱡ ᱥᱴᱟᱨ ᱛᱚ ᱢᱮᱱᱟᱜ ᱠᱚ ᱛᱟᱵᱚᱱᱟ, ᱱᱚᱣᱟ ᱯᱟᱹᱴᱤ ᱨᱮᱫᱚ ᱱᱩᱭ ᱦᱤᱡᱩᱜᱼᱟ, ᱱᱚᱣᱟ ᱯᱟᱹᱴᱤ ᱨᱮᱫᱚ ᱱᱩᱭ ᱦᱤᱡᱩᱜᱼᱟ, ᱚᱱᱟ ᱢᱤᱫᱴᱤᱡ ᱥᱤᱵᱤᱞ ᱛᱤᱡ ᱢᱮᱱᱟᱜᱼᱟ ᱥᱮ ᱵᱟᱝᱟ, ᱩᱱᱤᱭᱟᱜ ᱚᱠᱟ ᱞᱮᱠᱟ ᱢᱤᱫᱴᱤᱡ ᱥᱤᱵᱤᱞ ᱫᱮᱠᱷᱟᱣ ᱫᱟᱲᱮᱭᱟᱜᱼᱟᱭ ᱥᱮ ᱵᱟᱝᱟ, ᱚᱱᱟ ᱢᱤᱫᱴᱤᱡ ᱨᱟᱹᱥᱠᱟᱹ ᱢᱮᱱᱟᱜᱼᱟ᱾ ᱛᱚ ᱚᱱᱮ ᱚᱱᱠᱟ ᱱᱟᱦᱟᱜ ᱵᱷᱤᱰᱤᱭᱳ ᱱᱟᱦᱟᱜ ᱟᱹᱜᱩ ᱠᱟᱛᱮ ᱱᱟᱦᱟᱜ ᱞᱤᱧ ᱦᱤᱡᱩᱜᱼᱟ᱾ ᱛᱚ ᱴᱷᱤᱠ ᱜᱮᱭᱟ᱾ ᱛᱚ ᱱᱚᱜᱼᱚ ᱱᱚᱣᱟ ᱪᱮᱱᱮᱞ ᱨᱮᱜᱮ ᱱᱟᱦᱟᱜ ᱚᱱᱟ ᱨᱮᱱᱟᱜ ᱟᱯᱰᱮᱴ ᱦᱚᱸ ᱦᱟᱸᱜ ᱞᱤᱧ ᱮᱢᱟ᱾ ᱛᱚ ᱟᱨ ᱪᱮᱫ ᱠᱚᱢ ᱞᱟᱹᱭ ᱟᱠᱚᱣᱟ? ᱟᱨ ᱪᱮᱫ ᱠᱚ? ᱛᱚ ᱵᱷᱟᱹᱞᱤᱭᱟᱹ ᱯᱟᱛᱟ ᱧᱮᱞ ᱦᱤᱡᱩᱜ ᱛᱟᱵᱚᱱ ᱯᱮ ᱡᱷᱚᱛᱚ ᱠᱚᱜᱮ, ᱡᱷᱚᱛᱚ ᱠᱚᱜᱮ ᱵᱚᱱ ᱧᱮᱞᱟ᱾ ᱟᱨ ᱱᱚᱣᱟ 30 ᱥᱮ 31 ᱢᱟᱥᱚ ᱠᱟᱱᱟ ᱢᱮ? ᱱᱚᱣᱟ ᱫᱚ ᱦᱟᱸᱜ, 31᱾ 30 ᱛᱚ ᱡᱟᱦᱟᱸ ᱠᱟᱱ ᱜᱮ, 31 ᱢᱟ ᱱᱟᱜ ᱵᱟᱹᱞᱤᱧ ᱴᱷᱤᱠᱟᱹ ᱟᱠᱟᱫᱼᱟ ᱱᱤᱛᱚᱜ ᱢᱟ᱾ ᱛᱚ ᱵᱩᱫᱷᱵᱟᱨ ᱧᱤᱫᱟᱹ ᱫᱚ ᱦᱩᱭᱩᱜ ᱛᱟᱵᱚᱱᱟ ᱪᱷᱳ ᱱᱟᱪᱚ, ᱟᱨ ᱜᱩᱨᱩᱵᱟᱨ ᱧᱤᱫᱟᱹ 1 ᱛᱟᱹᱨᱤᱠᱷ ᱡᱟᱦᱟᱱᱟᱜ ᱯᱟᱲᱟᱜᱼᱟ, ᱚᱱᱟ ᱨᱮᱫᱚ ᱫᱤᱱ ᱵᱮᱲᱟ ᱫᱚ ᱦᱩᱭᱩᱜᱼᱟ ᱥᱮᱸᱜᱮᱞ ᱞᱮᱵᱮᱫ, ᱵᱷᱚᱠᱛᱟ ᱥᱮᱸᱜᱮᱞ ᱞᱮᱵᱮᱫ ᱠᱚ, ᱟᱨ ᱚᱱᱟ ᱥᱟᱶᱛᱮ ᱱᱟᱜ ᱟᱹᱰᱤᱜᱟᱱ ᱪᱮᱫ ᱠᱚᱪᱚ ᱱᱟᱜ ᱦᱩᱭᱩᱜᱼᱟ᱾ ᱦᱳᱭ᱾ ᱛᱚ ᱟᱨ ᱧᱤᱫᱟᱹ ᱟᱸᱜᱟ ᱞᱟᱹᱜᱤᱫ ᱛᱮᱫᱚ ᱱᱟᱜ ᱡᱟᱛᱨᱟ, ᱡᱟᱛᱨᱟ ᱡᱮ ᱦᱩᱭᱩᱜᱼᱟ, ᱦᱮᱸ᱾ ᱚᱱᱟ ᱫᱚ ᱱᱟᱜ ᱟᱹᱞᱤᱧ ᱢᱟ ᱱᱟᱜ ᱱᱤᱛᱚᱜ ᱢᱟ ᱱᱟᱜ ᱴᱷᱤᱠ ᱵᱟᱹᱞᱤᱧ ᱟᱸᱡᱚᱢ ᱠᱟᱜᱼᱟ, ᱚᱠᱚᱭ ᱯᱟᱹᱴᱤ ᱦᱤᱡᱩᱜ ᱠᱟᱱᱟ, ᱚᱠᱟ ᱞᱮᱠᱟ ᱞᱤᱧ ᱞᱟᱹᱭ ᱫᱟᱲᱮᱭᱟᱜᱼᱟ? ᱦᱳᱭ᱾ ᱛᱚ ᱴᱷᱤᱠ ᱞᱤᱧ ᱟᱸᱡᱚᱢ ᱞᱮᱠᱷᱟᱱ ᱚᱸᱰᱮᱱ ᱠᱚ ᱠᱚᱢᱤᱴᱤ ᱜᱮ ᱡᱟᱦᱟᱸ ᱠᱚ ᱩᱱᱠᱩ ᱚᱸᱰᱮᱱ ᱠᱚ ᱠᱚᱢᱤᱴᱤ ᱥᱟᱞᱟᱜ ᱟᱹᱞᱤᱧ ᱦᱚᱸ ᱢᱟᱱᱮ ᱞᱤᱧ ᱠᱩᱞᱤ ᱟᱠᱟᱫ ᱠᱚᱣᱟ ᱡᱮ ᱟᱠᱚ ᱱᱟᱜ ᱡᱟᱦᱟᱸ ᱠᱚ ᱮᱢᱟ, ᱛᱟᱨᱯᱚᱨᱮ ᱩᱱᱠᱩ ᱱᱟᱜ ᱠᱚ ᱞᱟᱹᱭ ᱞᱮᱠᱷᱟᱱ ᱱᱚᱣᱟ ᱯᱟᱹᱴᱤ ᱦᱤᱡᱩᱜ ᱠᱟᱱᱟ, ᱦᱮᱸ᱾ ᱛᱟᱦᱚᱞᱮ ᱚᱱᱟ ᱤᱫᱤ ᱠᱟᱛᱮ ᱥᱚᱛᱚᱱᱛᱨᱚ ᱢᱤᱫᱴᱤᱡ ᱵᱷᱤᱰᱤᱭᱳ ᱱᱟᱜ ᱞᱤᱧ ᱵᱮᱱᱟᱣᱟ ᱱᱟᱜ᱾ ᱛᱚ ᱱᱚᱣᱟ ᱪᱮᱱᱮᱞ ᱨᱮᱜᱮ ᱱᱟᱜ ᱦᱤᱡᱩᱜᱼᱟ ᱱᱟᱜ ᱚᱱᱟ ᱟᱯᱰᱮᱴ ᱫᱚ ᱱᱟᱜ᱾ ᱦᱳᱭ᱾ ᱛᱚ ᱱᱚᱣᱟ ᱪᱮᱱᱮᱞ ᱠᱟᱹᱡ ᱥᱟᱵᱥᱠᱨᱟᱭᱤᱵ ᱧᱚᱜ ᱠᱟᱜ ᱛᱟᱵᱚᱱ ᱯᱮ, ᱤᱱᱟᱹ ᱠᱷᱟᱱ ᱱᱟᱜ ᱯᱮ ᱵᱟᱲᱟᱭ ᱫᱟᱲᱮᱭᱟᱜᱼᱟ ᱚᱠᱚᱭ ᱯᱟᱹᱴᱤ ᱦᱤᱡᱩᱜ ᱠᱟᱱ ᱛᱟᱵᱚᱱᱟ᱾ ᱟᱨ ᱛᱚ ᱢᱩᱪᱟᱹᱫ ᱨᱮ ᱡᱷᱚᱛᱚ ᱠᱚᱜᱮ ᱵᱷᱟᱹᱞᱤᱭᱟᱹ ᱯᱟᱛᱟ ᱵᱚᱱ ᱧᱮᱞᱟ, ᱦᱤᱡᱩᱜ ᱯᱮ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱹᱞᱤᱧ ᱢᱟᱨᱟᱝ ᱮᱜᱼᱟ, ᱱᱚᱰᱮ ᱜᱮ ᱱᱟᱜ ᱞᱤᱧ ᱢᱩᱪᱟᱹᱫᱮᱜᱼᱟ᱾ ᱱᱚᱣᱟ ᱪᱮᱱᱮᱞ ᱠᱟᱹᱡ ᱥᱟᱵᱥᱠᱨᱟᱭᱤᱵ ᱧᱚᱜ ᱠᱟᱜ ᱛᱟᱵᱚᱱ ᱯᱮ, ᱤᱱᱟᱹ ᱠᱷᱟᱱ ᱱᱮᱠᱥᱴ ᱵᱷᱤᱰᱤᱭᱳ ᱱᱟᱦᱟᱜ ᱡᱟᱦᱟᱱᱟᱜ ᱡᱟᱛᱨᱟ ᱨᱮᱱᱟᱜ ᱟᱯᱰᱮᱴ ᱦᱤᱡᱩᱜᱼᱟ ᱱᱟᱦᱟᱜ ᱵᱷᱟᱹᱞᱤᱭᱟᱹ ᱯᱟᱛᱟ ᱤᱫᱤ ᱠᱟᱛᱮ, ᱚᱱᱟ ᱱᱟᱦᱟᱜ ᱯᱮ ᱧᱟᱢ ᱫᱟᱲᱮᱭᱟᱜ ᱛᱟᱵᱚᱱᱟ᱾ ᱟᱨ ᱟᱹᱜᱩ ᱠᱚ ᱪᱮᱫ ᱞᱮᱠᱟ ᱯᱟᱛᱟ ᱠᱚ ᱦᱩᱭᱩᱜᱼᱟ, ᱚᱠᱚᱭ ᱠᱚ ᱵᱟᱯᱮ ᱦᱮᱡ ᱫᱟᱲᱮᱭᱟᱜᱼᱟ, ᱚᱱᱟ ᱠᱚᱦᱚᱸ ᱞᱤᱧ ᱟᱹᱜᱩ ᱠᱚᱦᱚᱸ ᱡᱚᱛᱚ ᱵᱷᱤᱰᱤᱭᱳ ᱱᱟᱦᱟᱜ ᱞᱤᱧ ᱢᱟᱱᱮ ᱞᱤᱧ ᱫᱮᱠᱷᱟᱣ ᱟᱯᱮᱭᱟᱞᱤᱧ ᱟᱹᱜᱩ ᱠᱚᱦᱚᱸ ᱪᱮᱫ ᱞᱮᱠᱟ ᱦᱩᱭᱩᱜᱼᱟ ᱯᱟᱛᱟ᱾ ᱛᱚᱵᱮ ᱴᱷᱤᱠ ᱜᱮᱭᱟ, ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾